ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱵᱤᱥᱥᱚᱠᱚᱨᱢᱟ ᱯᱩᱡᱟᱹ ᱨᱮ ᱥᱟᱱᱛᱟᱲ ᱦᱚᱯᱚᱱ ᱠᱚᱦᱚᱸ ᱮᱴᱟᱜ ᱟᱜ ᱥᱟᱡᱽ ᱛᱮ ᱵᱤᱱᱴᱷᱤ, ᱴᱟᱸᱜᱟ, ᱠᱟᱹᱴᱟᱹᱨᱤ ᱮᱢᱟᱱ ᱵᱳᱜᱮ ᱛᱮᱠᱚ ᱵᱚᱸᱜᱟ ᱟᱜ ᱠᱟᱱᱟ᱾ ᱡᱩᱢᱤᱫ ᱫᱟᱲᱮ ᱠᱮᱴᱮᱡ ᱞᱟᱹᱜᱤᱫ Jadavpur University Santal Students Welfare and Cultural Association ᱯᱟᱦᱴᱟ ᱠᱷᱚᱱ ᱥᱮᱢᱤᱱᱟᱨ᱾ 17 ᱥᱮᱯᱴᱮᱢᱵᱚᱨ 2022 ᱢᱟᱹᱦᱤᱛ ᱵᱤᱥᱥᱚᱠᱚᱨᱢᱟ ᱯᱩᱡᱟᱹ ᱠᱟᱱᱟ, ᱢᱮᱱᱠᱷᱟᱱ ᱥᱟᱱᱛᱟᱲ ᱟᱛᱳ ᱴᱚᱞᱟ ᱨᱮ ᱚᱱᱟ ᱵᱚᱸᱜᱟ ᱨᱮᱱᱟᱜ ᱚᱨᱥᱚᱝ ᱟᱹᱰᱤ ᱛᱮᱫ ᱜᱮ ᱥᱚᱲᱚ ᱵᱚᱞᱚ ᱟᱠᱟᱱᱟ᱾ ᱥᱟᱭᱠᱮᱞ ᱟᱹᱨᱩᱵ, ᱢᱚᱴᱚᱨ ᱥᱟᱭᱠᱮᱞ ᱟᱹᱨᱩᱵ ᱟᱨᱦᱚᱸ ᱮᱴᱟᱜ ᱮᱴᱟᱜ ᱢᱮᱥᱤᱱ ᱠᱚ ᱠᱟᱹᱢᱤ ᱵᱟᱹᱜᱤ ᱠᱟᱛᱮ ᱥᱮᱛᱟᱜ ᱠᱷᱚᱱ ᱠᱚ ᱟᱹᱨᱩᱵ ᱯᱷᱟᱨᱪᱟᱭᱮᱫᱟ᱾ ᱥᱟᱱᱛᱟᱲ ᱦᱚᱯᱚᱱ ᱴᱷᱮᱱ ᱚᱠᱚᱭ ᱫᱚ ᱥᱟᱭᱠᱮᱞ, ᱢᱚᱴᱚᱨ ᱥᱟᱭᱠᱮᱞ, ᱫᱟᱜ ᱨᱟᱠᱟᱵ ᱢᱚᱴᱚᱨ, ᱫᱟᱜ ᱨᱟᱠᱟᱵ ᱯᱟᱢᱯ ᱥᱮᱴ, ᱦᱟᱥᱟ ᱥᱤᱭᱳᱜ ᱨᱳᱴᱟᱨ, ᱦᱳᱲᱳ ᱫᱟᱞ ᱢᱮᱥᱤᱱ, ᱠᱟᱴ ᱠᱟᱹᱢᱤ ᱵᱟᱰᱦᱚᱭ ᱫᱚ ᱠᱟᱴ ᱞᱟᱜ ᱣᱟᱥ, 22 ᱨᱩᱠᱷᱟᱹ ᱠᱚᱨᱟᱛ, ᱵᱤᱱᱴᱷᱤ, ᱴᱟᱸᱜᱟ, ᱠᱟᱴᱟᱨᱤ ᱮᱢᱟᱱ ᱠᱚ ᱵᱚᱸᱜᱟᱣᱟᱜ ᱠᱟᱱᱟ᱾ ᱫᱚᱠᱠᱷᱤᱱ ᱵᱟᱸᱠᱩᱲᱟ ᱥᱟᱨᱮᱝᱜᱟ ᱛᱷᱟᱱᱟ ᱨᱮᱭᱟᱜ ᱢᱤᱫ ᱵᱟᱨ ᱟᱛᱳ ᱨᱮ ᱧᱮᱞ ᱮᱱᱟ᱾ ᱛᱮᱦᱮᱧ ᱫᱚ ᱪᱮᱫ ᱠᱟᱱᱟ? ᱛᱮᱦᱮᱧ ᱫᱚ ᱜᱟᱹᱰᱤ ᱠᱚᱯᱮ ᱟᱹᱨᱩᱵ ᱮᱫᱟ, ᱟᱢ ᱦᱚᱸᱢ ᱟᱹᱨᱩᱵ ᱮᱫᱟ᱾ ᱛᱮᱦᱮᱧ ᱫᱚ ᱵᱤᱥᱥᱚᱠᱚᱨᱢᱟ ᱯᱩᱡᱟᱹ ᱛᱚ, ᱜᱟᱹᱰᱤ ᱟᱹᱨᱩᱵ ᱦᱩᱭᱩᱜ ᱠᱟᱱᱟ᱾ ᱟᱫᱚ ᱜᱟᱹᱰᱤ ᱫᱚ ᱟᱹᱨᱩᱵ ᱠᱟᱛᱮᱢ ᱵᱚᱸᱜᱟᱜᱼᱟ? ᱦᱳᱭ, ᱯᱩᱡᱟᱹ ᱦᱩᱭᱩᱜᱼᱟ᱾ ᱟᱫᱚ ᱪᱮᱫ ᱟᱛᱮᱢ ᱵᱚᱸᱜᱟᱭᱟ ᱚᱱᱟ ᱵᱚᱸᱜᱟ ᱟᱛᱮ, ᱪᱮᱫ ᱟᱛᱮ, ᱪᱮᱫ ᱠᱚ ᱟᱛᱮ? ᱫᱷᱩᱯ, ᱥᱤᱸᱫᱩᱨ, ᱟᱨ ᱵᱮᱞᱯᱟᱛᱟ, ᱥᱤᱸᱡᱩ ᱥᱟᱠᱟᱢ ᱟᱨᱠᱤ᱾ ᱟᱪᱪᱷᱟ, ᱤᱧ ᱠᱩᱞᱤᱭᱮᱫ ᱢᱮᱭᱟ, ᱟᱵᱚ ᱥᱟᱱᱛᱟᱲ ᱢᱚᱦᱚᱞ ᱨᱮ, ᱥᱮ ᱟᱵᱚ ᱥᱟᱱᱛᱟᱲ ᱢᱚᱦᱚᱞ ᱨᱮᱫᱚ ᱵᱤᱥᱥᱚᱠᱚᱨᱢᱟ ᱫᱚ ᱵᱟᱹᱱᱩᱜ ᱜᱮᱛᱟ ᱵᱚᱱᱟ, ᱛᱟᱦᱚᱞᱮ ᱪᱮᱫᱟᱜ ᱮᱢ ᱵᱚᱸᱜᱟᱭᱮᱫᱟ? ᱟᱫᱚ ᱡᱚᱛᱚ ᱦᱚᱲ ᱠᱚ ᱯᱩᱡᱟᱹᱭᱮᱫᱟ, ᱱᱤᱡᱮ ᱦᱚᱸ ᱯᱩᱡᱟᱹ ᱦᱩᱭᱩᱜ ᱠᱟᱱᱟ᱾ ᱟᱫᱚᱢ ᱟᱵᱚᱣᱟᱜ ᱥᱟᱥᱛᱚᱨ ᱨᱮ ᱡᱟᱦᱟᱸ ᱧᱮᱞ ᱟᱠᱟᱱᱟ, ᱵᱟᱝᱢᱟ ᱡᱟᱦᱟᱸ ᱢᱟᱱᱮ ᱦᱚᱨᱚ ᱠᱚ ᱥᱤᱠᱲᱤ ᱞᱮᱫᱮᱭᱟ, ᱚᱱᱟ ᱥᱤᱠᱲᱤ ᱫᱚ ᱵᱮᱱᱟᱣ ᱞᱮᱫᱟ, ᱵᱟᱹᱨᱥᱤ ᱦᱟᱯᱟᱭ ᱵᱮᱱᱟᱣ ᱞᱮᱫᱟ ᱵᱤᱥᱩ ᱠᱟᱢᱟᱨ᱾ ᱟᱫᱚ ᱵᱤᱥᱥᱚᱠᱚᱨᱢᱟ ᱨᱮᱦᱚᱸᱢ ᱵᱚᱸᱜᱟ ᱫᱟᱲᱮᱭᱟ ᱠᱮᱭᱟ, ᱛᱮᱦᱮᱧ ᱵᱟᱝ ᱨᱮᱦᱚᱸ ᱮᱴᱟᱜ ᱫᱤᱱ ᱨᱮ᱾ ᱟᱫᱚ ᱛᱮᱦᱮᱧ ᱫᱚ ᱱᱩᱭ ᱪᱷᱟᱹᱛᱤᱠ ᱠᱚᱭᱤᱡ ᱵᱚᱸᱜᱟ ᱠᱟᱱᱟᱭ, ᱞᱟᱹᱭ ᱫᱟᱠᱚ, ᱱᱩᱭ ᱵᱤᱥᱥᱚᱠᱚᱨᱢᱟ ᱫᱚ᱾ ᱟᱨ ᱛᱮᱦᱮᱧ ᱦᱚᱸ ᱟᱯᱮ ᱦᱚᱸᱯᱮ ᱵᱚᱸᱜᱟᱭ ᱠᱟᱱᱟ ᱦᱚᱲ ᱠᱚ ᱧᱮᱞᱛᱮ᱾ ᱟᱨ ᱪᱮᱫ ᱠᱚᱢ ᱵᱚᱸᱜᱟᱜᱼᱟ ᱥᱩᱫᱷᱩ ᱢᱚᱴᱚᱨ ᱥᱟᱭᱠᱮᱞ ᱪᱷᱟᱲᱟ ᱟᱨ? ᱢᱚᱴᱚᱨ ᱥᱟᱭᱠᱮᱞ, ᱛᱟᱨᱯᱚᱨᱮ ᱚᱲᱟᱜ ᱠᱚᱨᱮ ᱢᱮᱥᱤᱱ ᱠᱚ ᱢᱮᱱᱟᱜᱼᱟ, ᱥᱟᱭᱠᱮᱞ ᱠᱚ᱾ ᱪᱮᱫ ᱢᱮᱥᱤᱱ ᱢᱮᱱᱟᱜ ᱛᱟᱯᱮᱭᱟ? Honda machine. Honda machine ᱦᱚᱸᱢ ᱵᱚᱸᱜᱟᱜᱼᱟ? ᱦᱮᱸ᱾ ᱟᱪᱪᱷᱟ, ᱪᱮᱫ ᱛᱟᱢ ᱧᱩᱛᱩᱢ? ᱤᱧᱟᱹᱜ ᱫᱚ ᱢᱤᱛᱚᱱ ᱢᱩᱨᱢᱩ᱾ ᱟᱛᱳ ᱛᱟᱢ ᱫᱚ? ᱟᱢᱯᱟᱴᱟ᱾ ᱛᱮᱦᱮᱧ ᱫᱚ ᱱᱚᱰᱮ ᱪᱮᱫ ᱮᱢ ᱵᱚᱸᱜᱟ ᱠᱮᱫᱟ? ᱫᱤᱧ, ᱱᱚᱰᱮ ᱪᱮᱫ ᱮᱢ ᱵᱚᱸᱜᱟ ᱠᱮᱫᱟ? ᱟᱫᱚ ᱵᱤᱥᱥᱚᱠᱚᱨᱢᱟ ᱧᱩᱛᱩᱢ ᱛᱮ᱾ ᱵᱚᱸᱜᱟ ᱠᱮᱫᱟᱢ? ᱪᱮᱫ ᱠᱚᱢ ᱵᱚᱸᱜᱟ ᱠᱮᱫᱟ? ᱵᱚᱸᱜᱟ ᱠᱤᱫᱟᱹᱧ ᱥᱚᱥᱟ, ᱛᱚᱣᱟ, ᱜᱩᱲ, ᱵᱟᱛᱟᱥᱟ᱾ ᱟᱨ ᱪᱮᱫ ᱠᱚᱢ ᱵᱚᱸᱜᱟ ᱟᱫᱟ? ᱴᱟᱸᱜᱟ, ᱠᱩᱰᱤ, ᱴᱟᱸᱜᱟ, ᱛᱟᱵᱞᱟ, ᱠᱟᱹᱯᱤ, ᱦᱟᱯᱮ ᱥᱮᱭᱟ, ᱦᱟᱹᱛᱩᱲᱤ, ᱜᱚᱢᱚᱨ, ᱟᱜᱚᱨ, ᱨᱩᱠᱷᱟᱹ, ᱠᱚᱨᱟᱛ, ᱵᱟᱹᱭᱤᱥ᱾ ᱟᱫᱚ ᱟᱢ ᱫᱚᱢ ᱵᱟᱹᱰᱷᱩ ᱜᱮᱭᱟ? ᱦᱮᱸ? ᱟᱢ ᱫᱚ ᱠᱟᱴ ᱨᱮᱱᱟᱜ ᱮᱢ ᱠᱟᱹᱢᱤ ᱜᱮᱭᱟ? ᱦᱮᱸ᱾ ᱚᱱᱟᱛᱮᱢ ᱵᱚᱸᱜᱟ ᱟᱫᱟ ᱵᱟᱝ? ᱦᱮᱸ᱾ ᱟᱪᱪᱷᱟ, ᱱᱩᱭ ᱫᱚᱠᱚ ᱞᱟᱹᱭᱫᱟ ᱫᱤᱠᱩᱭᱤᱡ ᱵᱚᱸᱜᱟ ᱠᱟᱱᱟ ᱵᱤᱥᱥᱚᱠᱚᱨᱢᱟ ᱫᱚ᱾ ᱛᱟᱦᱚᱞᱮ ᱪᱮᱫᱟᱜ ᱦᱚᱲ ᱦᱚᱯᱚᱱ ᱠᱚ ᱵᱚᱸᱜᱟᱭ ᱠᱟᱱᱟ, ᱵᱟᱰᱟᱭᱟᱢ? ᱵᱟᱝ᱾ ᱛᱤᱥ ᱠᱷᱚᱱ ᱱᱚᱣᱟ ᱵᱚᱸᱜᱟᱢ ᱵᱚᱸᱜᱟᱭᱮᱫᱟ? ᱮᱠᱷᱚᱱ ᱡᱚᱛᱚ ᱫᱤᱱ ᱤᱭᱟᱹ ᱠᱟᱫᱟ ᱟᱨᱠᱤ, ᱥᱟᱵ ᱛᱤᱭᱳᱜ ᱠᱟᱫᱟ ᱟᱨᱠᱤ ᱱᱚᱣᱟ ᱠᱟᱹᱢᱤ ᱠᱚ, ᱩᱱ ᱠᱷᱚᱱᱟᱜ ᱤᱧ ᱵᱚᱸᱜᱟ ᱵᱩᱨᱩᱭᱮᱫᱟ᱾ ᱯᱨᱚᱛᱮᱠ ᱥᱮᱨᱢᱟ ᱵᱚᱸᱜᱟᱭᱟ? ᱦᱮᱸ᱾ ᱪᱮᱫ ᱛᱟᱢ ᱧᱩᱛᱩᱢ? ᱞᱚᱠᱠᱷᱤᱠᱟᱱᱛᱚ ᱦᱮᱢᱵᱨᱚᱢ᱾ ᱥᱟᱭᱠᱮᱞ ᱫᱚ ᱪᱮᱫᱟᱜ ᱮᱢ ᱟᱹᱨᱩᱵ ᱮᱫᱟ? ᱥᱟᱭᱠᱮᱞ ᱫᱚ ᱛᱮᱦᱮᱧ ᱫᱚ ᱯᱩᱡᱟᱹᱣᱟᱜ ᱫᱚᱠᱚ᱾ ᱛᱮᱦᱮᱧ ᱫᱚ ᱪᱮᱫ ᱯᱩᱡᱟᱹ ᱠᱟᱱᱟ? ᱛᱮᱦᱮᱧ ᱫᱚ ᱵᱤᱥᱥᱚᱠᱚᱨᱢᱟ᱾ ᱟᱫᱚ ᱵᱤᱥᱥᱚᱠᱚᱨᱢᱟ ᱫᱚ ᱵᱟᱝᱢᱟ ᱟᱵᱚ ᱥᱟᱱᱛᱟᱲ ᱦᱚᱲᱤᱡ ᱵᱚᱸᱜᱟ ᱫᱚ ᱵᱟᱝ ᱠᱟᱱᱟᱭ, ᱪᱷᱟᱹᱛᱤᱠ ᱠᱚᱭᱤᱡ ᱵᱚᱸᱜᱟ ᱠᱟᱱᱟᱭ᱾ ᱟᱫᱚ ᱛᱮᱦᱮᱧ ᱫᱚ ᱪᱮᱫᱟᱜ ᱵᱚᱱ ᱟᱹᱨᱩᱵ ᱮᱫᱟ? ᱮᱴᱟᱜ ᱫᱤᱱ ᱨᱮᱛᱚ ᱟᱹᱨᱩᱵ ᱜᱟᱱ ᱠᱚᱜᱼᱟ᱾ ᱦᱮᱸ᱾ ᱟᱫᱚ ᱥᱟᱱᱟᱢ ᱫᱤᱥᱚᱢ ᱨᱮᱠᱚ ᱢᱟᱱᱟᱣ ᱵᱟᱛᱟᱣᱟᱜᱼᱟ, ᱚᱱᱟ ᱞᱮᱠᱟᱛᱮ ᱱᱤᱛᱚᱜ ᱫᱚ ᱥᱟᱱᱟᱢ ᱜᱮ ᱟᱫᱚ ᱢᱟᱱᱟᱣ ᱦᱩᱭᱩᱜ ᱠᱟᱱᱟ᱾ ᱟᱨ ᱪᱮᱫ ᱠᱚᱢ ᱟᱹᱨᱩᱵ ᱟᱠᱟᱫᱟ? ᱟᱨ ᱵᱤᱵᱷᱤᱱᱱᱚ ᱨᱚᱠᱚᱢ ᱱᱚᱣᱟ ᱡᱟᱦᱟᱸ ᱠᱚ ᱢᱮᱱᱟᱜᱼᱟ, ᱦᱳᱲᱳ ᱫᱟᱞ ᱢᱮᱥᱤᱱ ᱠᱚ, ᱟᱵᱟᱨ ᱢᱚᱴᱚᱨ ᱥᱟᱭᱠᱮᱞ ᱠᱚ, ᱟᱨ ᱢᱮᱥᱤᱱ ᱠᱚ ᱢᱮᱱᱟᱜᱼᱟ, ᱦᱳᱲᱳ ᱫᱟᱞ ᱢᱮᱥᱤᱱ, ᱱᱟᱱᱟ ᱨᱚᱠᱚᱢ ᱟᱨᱠᱤ᱾ ᱪᱮᱫ ᱛᱟᱢ ᱧᱩᱛᱩᱢ? ᱤᱧᱟᱹᱜ ᱦᱩᱭᱩᱜ ᱠᱟᱱ ᱛᱤᱧᱟᱹ ᱧᱩᱛᱩᱢ ᱫᱚ ᱢᱳᱦᱚᱱ ᱢᱟᱱᱰᱤ᱾ ᱟᱪᱪᱷᱟ ᱵᱟᱹᱵᱩ, ᱛᱮᱦᱮᱧ ᱫᱚ ᱪᱮᱫ ᱮᱢ ᱵᱚᱸᱜᱟᱜ ᱠᱟᱱᱟ? ᱛᱮᱦᱮᱧ ᱫᱚᱠᱚ ᱞᱟᱹᱭ ᱫᱟ ᱵᱤᱥᱥᱚᱠᱚᱨᱢᱟ ᱠᱟᱱᱟ᱾ ᱚᱱᱟ ᱛᱮᱫᱚ ᱵᱚᱸᱜᱟᱜ ᱠᱟᱱᱟ᱾ ᱯᱟᱹᱦᱤᱞ ᱠᱷᱚᱱᱟᱜ ᱠᱚ ᱵᱚᱸᱜᱟ ᱟᱹᱜᱩ ᱠᱟᱭᱫᱟ, ᱜᱟᱹᱲᱤ ᱜᱷᱚᱲᱟ ᱡᱤᱱᱤᱥ ᱛᱚ᱾ ᱯᱟᱹᱦᱤᱞ ᱠᱷᱚᱱ ᱚᱱᱟ ᱛᱤᱱᱟᱹᱜ ᱯᱟᱹᱦᱤᱞ ᱠᱷᱚᱱ ᱵᱟᱲᱟᱭᱟ? ᱳᱭ ᱛᱤᱱᱟᱹᱜ ᱯᱟᱹᱦᱤᱞ ᱫᱚ, ᱦᱚᱞᱟ ᱠᱷᱚᱱᱟᱜ ᱫᱚ ᱵᱟᱝ ᱛᱚ, ᱳᱭ ᱡᱚᱛᱚ ᱴᱩᱠᱩ ᱱᱤᱡᱮᱨᱟᱜ ᱜᱮᱭᱟᱱ ᱟᱨᱠᱤ᱾ ᱟᱪᱪᱷᱟ, ᱞᱟᱹᱭ ᱫᱟᱠᱚ ᱱᱩᱭ ᱵᱤᱥᱥᱚᱠᱚᱨᱢᱟ ᱵᱚᱸᱜᱟ ᱫᱚ ᱪᱷᱟᱹᱛᱤᱠ ᱠᱚᱭᱤᱡ ᱵᱚᱸᱜᱟ ᱠᱟᱱᱟᱭ, ᱫᱤᱠᱩ ᱠᱚᱭᱤᱡ᱾ ᱟᱫᱚ ᱟᱵᱚ ᱫᱚ ᱪᱮᱫᱟᱜ ᱫᱚᱵᱚᱱ ᱵᱚᱸᱜᱟ ᱠᱟᱱᱟ? ᱥᱟᱱᱛᱟᱲ ᱫᱚ ᱟᱵᱚ ᱫᱚ ᱪᱷᱟᱹᱛᱤᱠ, ᱦᱤᱱᱫᱩ ᱫᱚ ᱵᱟᱝ ᱠᱟᱱᱟ ᱵᱚᱱ, ᱛᱟᱦᱚᱞᱮ ᱵᱚᱱ ᱵᱚᱸᱜᱟᱭᱮᱫᱟ ᱪᱮᱫᱟᱜ? ᱱᱚᱣᱟ ᱯᱟᱹᱛᱭᱟᱹᱣ ᱪᱤᱠᱟᱹᱛᱮ ᱦᱮᱡ ᱮᱱ ᱛᱟᱵᱚᱱᱟ? ᱛᱚᱵᱚᱱ ᱧᱮᱞ ᱟᱹᱜᱩ ᱠᱟᱫᱟ ᱛᱚ, ᱯᱟᱹᱦᱤᱞ ᱠᱷᱚᱱᱟᱜ ᱠᱚ ᱵᱚᱸᱜᱟ ᱟᱹᱜᱩ ᱠᱟᱫᱟ, ᱟᱵᱚ ᱦᱚᱸᱵᱚᱱ ᱦᱟᱯᱲᱟᱢ ᱠᱚᱫᱚ ᱵᱟᱠᱚ ᱵᱚᱸᱜᱟᱭᱮᱫ ᱛᱟᱦᱮᱸᱫ, ᱚᱵᱚᱥᱥᱚ ᱩᱱ ᱫᱚ ᱱᱚᱣᱟ ᱡᱚᱱᱛᱨᱚᱯᱟᱹᱛᱤ ᱫᱚ ᱩᱱᱟᱹᱜ ᱵᱟᱝ ᱛᱟᱦᱮᱸ ᱞᱮᱱᱟ᱾ ᱟᱨ ᱩᱱᱠᱩᱣᱟᱜ ᱦᱚᱸᱠᱚ ᱵᱟᱹᱲᱦᱟᱹᱭᱮᱫ ᱛᱟᱦᱮᱸᱫ ᱜᱮ, ᱛᱟᱦᱚᱞᱮ ᱵᱚᱸᱜᱟ ᱵᱩᱨᱩ ᱫᱚ ᱵᱟᱝ ᱧᱮᱞ ᱟᱠᱟᱱᱟ᱾ ᱟᱫᱚ ᱟᱯᱮ ᱫᱚ ᱠᱷᱟᱱ ᱦᱚᱲᱟᱜ ᱧᱮᱞ ᱛᱮ ᱥᱮ ᱱᱤᱡᱮ ᱛᱮᱜᱮ ᱯᱮ ᱵᱚᱸᱜᱟᱭᱮᱫᱟ? ᱟᱫᱚ ᱱᱟᱜ ᱠᱷᱟᱱ ᱦᱚᱲᱟᱜ ᱧᱮᱞ ᱛᱮᱜᱮ ᱵᱚᱸᱜᱟ ᱫᱚ ᱵᱚᱸᱜᱟ ᱦᱩᱭ ᱵᱟᱲᱟ ᱦᱩᱭ ᱠᱟᱱᱟ ᱟᱨᱠᱤ᱾ ᱟᱫᱚ ᱱᱚᱣᱟ ᱞᱤᱭᱮ ᱫᱤᱥᱚᱢ ᱯᱟᱠᱟᱲ ᱨᱮ ᱢᱤᱫᱴᱟᱝ ᱱᱤᱛᱚᱜ ᱠᱚ ᱟᱹᱰᱤ ᱨᱚᱠᱚᱢ ᱠᱚ ᱨᱚᱲ ᱮᱫᱟ, ᱱᱩᱠᱩ ᱫᱚ ᱪᱷᱟᱹᱛᱤᱠ ᱵᱚᱸᱜᱟ ᱫᱚ ᱵᱟᱵᱚᱱ ᱵᱚᱸᱜᱟ ᱟᱠᱚᱣᱟ, ᱟᱵᱚ ᱫᱚ ᱥᱟᱹᱨᱤ ᱫᱷᱚᱨᱚᱢ ᱦᱚᱲ ᱠᱟᱱᱟ ᱵᱚᱱ, ᱟᱵᱚ ᱫᱚ ᱦᱩᱨᱩᱫ ᱠᱷᱩᱱᱴᱩᱫ ᱫᱟᱨᱮ ᱫᱷᱤᱨᱤ ᱵᱚᱱ ᱵᱚᱸᱜᱟᱜᱼᱟ, ᱛᱟᱦᱚᱞᱮ ᱪᱮᱫᱟᱜ ᱵᱚᱱ ᱵᱚᱸᱜᱟᱜ ᱠᱟᱱᱟ? ᱟᱫᱚ ᱯᱟᱹᱦᱤᱞ ᱠᱷᱚᱱᱟᱜ ᱠᱚ ᱵᱚᱸᱜᱟ ᱟᱹᱜᱩ ᱟᱠᱟᱫᱟ, ᱚᱱᱟ ᱠᱷᱟᱹᱛᱤᱨ ᱜᱮ ᱵᱚᱸᱜᱟ ᱫᱚ ᱟᱨᱠᱤ᱾ ᱯᱟᱨᱚᱢᱮᱱ ᱧᱩᱦᱩᱢ ᱢᱟᱦᱟ 17 ᱥᱮᱯᱴᱮᱢᱵᱚᱨ 2022 ᱦᱤᱞᱳᱜ ᱡᱟᱫᱚᱵᱯᱩᱨ ᱵᱤᱨᱫᱟᱹᱜᱟᱲ ᱨᱮ ᱢᱤᱫ ᱥᱮᱢᱤᱱᱟᱨ ᱦᱩᱭᱮᱱᱟ᱾ ᱱᱚᱣᱟ ᱥᱮᱢᱤᱱᱟᱨ ᱠᱚ ᱥᱟᱹᱛ ᱥᱟᱯᱲᱟᱣ ᱞᱮᱫᱟ ᱡᱟᱫᱚᱵᱯᱩᱨ ᱵᱤᱨᱫᱟᱹᱜᱟᱲ ᱨᱮᱱ ᱯᱟᱹᱴᱷᱩᱣᱟᱹ ᱢᱟᱹᱭ ᱵᱟᱹᱵᱩ ᱛᱟᱠᱚ ᱥᱮ Jadavpur University Santal Students Welfare and Cultural Association ᱯᱟᱦᱴᱟ ᱠᱷᱚᱱ᱾ ᱱᱚᱣᱟ ᱯᱨᱳᱜᱨᱟᱢ ᱮᱛᱚᱦᱚᱵ ᱢᱟᱲᱟᱝ ᱱᱮᱣᱛᱟ ᱯᱮᱲᱟ ᱟᱛᱟᱝ ᱫᱟᱨᱟᱢ ᱟᱨ ᱦᱩᱞᱜᱟᱹᱨᱤᱭᱟᱹ ᱠᱚᱣᱟᱜ ᱪᱤᱛᱟᱹᱨ ᱨᱮ ᱵᱟᱦᱟ ᱢᱟᱞᱟ ᱟᱨᱟᱣ ᱠᱟᱛᱮ ᱥᱮᱢᱤᱱᱟᱨ ᱠᱚ ᱮᱛᱚᱦᱚᱵ ᱠᱟᱫᱟ᱾ ᱱᱚᱣᱟ ᱥᱮᱢᱤᱱᱟᱨ ᱨᱮᱱᱟᱜ ᱡᱚᱥ ᱛᱮᱫ ᱫᱚ ᱛᱟᱦᱮᱸ ᱠᱟᱱᱟ ᱡᱩᱢᱤᱫ ᱜᱮ ᱫᱟᱲᱮ ᱥᱮ ᱤᱭᱩᱱᱤᱴᱤ is strength. Salkhan ᱵᱟᱹᱵᱩ ᱦᱮᱱᱟᱭᱟ, ᱟᱞᱚᱠ ᱵᱟᱹᱵᱩ ᱦᱮᱱᱟᱭᱟ, ᱟᱞᱚᱠ ᱨᱟᱢ, ᱵᱟᱦᱟᱫᱩᱨ ᱵᱟᱹᱵᱩ ᱦᱮᱱᱟᱭᱟ, ᱫᱤᱞᱤᱯ ᱵᱟᱹᱵᱩ ᱦᱮᱱᱟᱭᱟ, ᱥᱟᱱᱟᱢ ᱠᱚᱜᱮ ᱤᱧᱟᱹᱜ ᱢᱟᱱᱚᱛ ᱡᱚᱦᱟᱨ᱾ ᱥᱟᱶ ᱥᱟᱶᱛᱮ ᱤᱧ ᱥᱟᱢᱟᱝ ᱨᱮ ᱡᱟᱦᱟᱸᱭ ᱠᱚᱠᱚ ᱫᱩᱲᱩᱵ ᱟᱠᱟᱱ, ᱵᱷᱤᱱᱟᱹ ᱵᱷᱤᱱᱟᱹ ᱟᱛᱳ ᱠᱷᱚᱱ ᱠᱚ ᱦᱮᱡ ᱟᱠᱟᱱᱟ, ᱥᱚᱢᱟᱡᱽ ᱫᱚᱨᱚᱫᱤᱭᱟᱹ ᱠᱚ, ᱟᱨ ᱢᱩᱪᱟᱹᱫ ᱨᱮ ᱱᱩᱠᱩ ᱦᱚᱧ ᱥᱟᱨᱦᱟᱣ ᱠᱚᱣᱟ, ᱟᱵᱚᱨᱮᱱ ᱛᱮᱦᱮᱧ ᱡᱟᱦᱟᱸ ᱠᱚ ᱥᱟᱯᱲᱟᱣ ᱟᱠᱟᱫ ᱱᱚᱣᱟ ᱤᱭᱩᱱᱤᱵᱷᱟᱨᱥᱤᱴᱤ ᱨᱮᱱ ᱢᱟᱹᱭ ᱵᱟᱹᱵᱩ ᱛᱟᱠᱚ, ᱥᱟᱱᱟᱢ ᱠᱚᱜᱮ ᱤᱧᱟᱹᱜ ᱜᱩᱱ ᱢᱟᱱᱟᱣ ᱥᱟᱨᱦᱟᱣ ᱪᱟᱞ ᱠᱟᱛᱮ, ᱠᱷᱟᱴᱚ ᱢᱟᱪᱷᱟᱛᱮ ᱤᱧᱦᱚᱸ ᱱᱟᱜ ᱠᱷᱟᱡ ᱢᱤᱫ ᱵᱟᱨ ᱠᱟᱛᱷᱟᱧ ᱨᱚᱲᱟ᱾ ᱱᱚᱰᱮ ᱡᱟᱦᱟᱸ ᱤᱧᱟᱹᱜ ᱴᱚᱯᱤᱠᱥ ᱞᱮᱠᱟᱛᱮ ᱠᱚ ᱢᱮᱱ ᱠᱟᱫᱟ, ᱢᱩᱞ ᱴᱚᱯᱤᱠᱥ ᱫᱚᱵᱚᱱ ᱵᱩᱡᱽ ᱟᱠᱟᱫ ᱜᱮᱭᱟ, ᱡᱩᱢᱤᱫ ᱜᱮ ᱫᱟᱲᱮ, ᱟᱨ ᱚᱱᱟ ᱫᱟᱲᱮ ᱟᱨᱡᱟᱣ ᱨᱮ ᱪᱟᱞᱟᱣ ᱠᱟᱛᱮ ᱥᱚᱢᱟᱡᱽ ᱛᱟᱞᱟᱨᱮ ᱧᱮᱞᱚᱜᱚᱜᱼᱟ, ᱟᱹᱰᱤᱜᱟᱱ ᱟᱵᱚᱣᱟᱜ ᱜᱟᱶᱛᱟ ᱠᱚ, ᱜᱚᱱᱚᱴᱷᱚᱱ ᱠᱚ ᱛᱮᱭᱟᱨ ᱠᱟᱱᱟ᱾ ᱛᱚ ᱱᱚᱣᱟ ᱫᱚ, ᱱᱚᱣᱟ ᱦᱚᱸ ᱴᱷᱤᱠ ᱜᱮ, ᱡᱟᱦᱟᱸᱭ ᱜᱮ ᱡᱟᱦᱟᱸ ᱞᱮᱠᱟ ᱵᱚᱱ ᱜᱚᱱᱚᱴᱷᱚᱱ ᱵᱚᱱ ᱛᱮᱭᱟᱨ ᱠᱟᱜ, ᱢᱩᱞ ᱩᱫᱽᱫᱮᱥᱥᱚ ᱫᱚ ᱵᱟᱨᱚᱱ, ᱞᱚᱠᱠᱷᱚ ᱫᱚ ᱯᱟᱞᱮᱱ ᱢᱤᱫᱴᱟᱝ ᱜᱮ, ᱡᱩᱢᱤᱫᱚᱜ, ᱟᱨ ᱵᱟᱠᱷᱟᱱᱤᱧ ᱞᱟᱹᱭᱟ ᱥᱚᱢᱟᱡᱽ ᱩᱛᱱᱟᱹᱣ ᱨᱮᱱᱟᱜ ᱠᱟᱛᱷᱟ᱾ ᱩᱱᱠᱩ ᱦᱚᱸ ᱡᱷᱚᱛᱚ ᱦᱚᱲ ᱜᱮ ᱦᱚᱲ ᱟᱛᱮ ᱠᱚ ᱠᱟᱹᱢᱤᱭᱟ, ᱦᱚᱲ ᱞᱟᱹᱜᱤᱫ ᱠᱚ ᱠᱟᱹᱢᱤᱭᱟ᱾ ᱟᱫᱚ ᱱᱟᱜ ᱠᱷᱟᱡ ᱡᱷᱚᱛᱚ ᱜᱮ ᱢᱤᱫ ᱜᱮᱭᱟ, ᱢᱮᱱᱠᱷᱟᱱ ᱦᱚᱭᱛᱳ ᱦᱚᱨᱟ ᱠᱟᱹᱴᱤᱡ ᱱᱟᱥᱮ ᱦᱟᱱᱛᱮ ᱱᱟᱛᱮ ᱦᱩᱭ ᱫᱟᱲᱮᱭᱟᱜᱼᱟ᱾ ᱟᱨ ᱟᱹᱰᱤᱜᱟᱱ ᱜᱚᱱᱚᱴᱷᱚᱱ ᱨᱮᱱᱟᱜ ᱠᱟᱛᱷᱟ ᱵᱚᱱ ᱟᱸᱡᱚᱢ ᱠᱟᱫᱟ, ᱥᱳᱥᱤᱭᱳ ᱯᱚᱞᱤᱴᱤᱠᱟᱞ ᱠᱟᱛᱷᱟ ᱵᱚᱱ ᱟᱸᱡᱚᱢ ᱠᱟᱫᱟ, ᱟᱵᱚᱨᱮᱱ ᱜᱟᱞᱚᱪᱤᱭᱟᱹ ᱠᱚ, ᱞᱟᱦᱟ ᱨᱮᱱ ᱜᱟᱞᱚᱪᱤᱭᱟᱹ ᱠᱚ ᱞᱟᱹᱭ ᱛᱚᱨᱟ ᱠᱟᱫᱟ, ᱨᱟᱡᱽᱟᱹᱨᱤ, ᱥᱚᱢᱟᱡᱽ ᱟᱹᱨᱤ, ᱱᱚᱣᱟ ᱠᱚᱨᱮᱱᱟᱜ ᱠᱟᱛᱷᱟ ᱠᱚᱵᱚᱱ ᱢᱮᱱ ᱠᱟᱫᱟ᱾ ᱟᱨ ᱱᱚᱣᱟ ᱦᱚᱸ ᱯᱟᱞᱮᱱ ᱟᱸᱡᱚᱢ ᱟᱠᱟᱫ ᱜᱮᱭᱟ ᱵᱚᱱ, ᱱᱚᱣᱟ ᱞᱟᱦᱟ ᱟᱵᱚᱣᱟᱜ ᱥᱚᱢᱟᱡᱽ ᱫᱚ ᱫᱟᱨᱟᱢ ᱞᱟᱹᱜᱤᱫ, ᱨᱚᱰᱚᱡ ᱠᱚᱪᱞᱚᱱ ᱠᱷᱚᱱ ᱫᱩᱜᱚᱜ ᱞᱟᱹᱜᱤᱫ ᱟᱵᱚ ᱯᱟᱞᱮᱱᱚᱜ ᱱᱚᱣᱟ ᱦᱚᱸ ᱟᱵᱚ ᱫᱚ ᱥᱤᱫᱩ ᱠᱟᱹᱱᱩᱣᱟᱜ ᱦᱩᱞ ᱠᱷᱚᱱ ᱮᱦᱚᱵ ᱠᱟᱛᱮ ᱛᱤᱞᱠᱟᱹ ᱵᱟᱵᱟᱣᱟᱜ ᱠᱟᱛᱷᱟ ᱠᱚᱦᱚᱸ ᱞᱟᱹᱭ ᱞᱮᱠᱷᱟᱱ ᱱᱚᱣᱟ ᱨᱮᱦᱚᱸ ᱯᱟᱞᱮᱱᱚᱜ ᱩᱱᱠᱩ ᱦᱚᱲ ᱢᱤᱫᱴᱟᱝ ᱟᱫᱷᱟᱨ ᱛᱮ ᱩᱱᱠᱩ ᱠᱚ ᱢᱤᱫᱴᱷᱮᱡ ᱞᱮᱱᱟ᱾ ᱛᱚ ᱚᱱᱟ ᱟᱵᱚ ᱡᱩᱫᱤ ᱵᱚᱱ ᱧᱮᱞᱟ, ᱥᱤᱫᱩ ᱠᱟᱹᱱᱦᱩ ᱛᱟᱹᱠᱤᱱᱟᱜ 1855-56 ᱥᱟᱞ ᱨᱮᱱᱟᱜ ᱡᱟᱦᱟᱸ ᱢᱩᱵᱷᱢᱮᱱᱴ, ᱚᱱᱟ ᱨᱮᱦᱚᱸ ᱩᱱᱠᱩ ᱫᱚ ᱢᱟᱹᱡᱷᱤ ᱠᱚ, ᱯᱟᱨᱜᱟᱱᱟ ᱠᱚ, ᱱᱩᱠᱩ ᱠᱚ ᱟᱛᱮ ᱜᱮ ᱩᱱᱠᱩ ᱠᱤᱱ ᱱᱚᱣᱟ ᱫᱚᱠᱤᱱ ᱥᱟᱹᱛ ᱥᱟᱯᱲᱟᱣ ᱞᱮᱫᱟ ᱟᱨ ᱵᱚᱱ ᱠᱚᱨᱟᱣ ᱞᱮᱫᱟ᱾ ᱛᱚ ᱛᱮᱦᱮᱧ ᱡᱟᱦᱟᱸ ᱠᱟᱛᱷᱟᱧ ᱯᱨᱚᱛᱷᱚᱢ ᱥᱮᱫ ᱤᱧ ᱮᱦᱚᱵ ᱡᱩᱢᱤᱫ ᱵᱚᱱ ᱢᱮᱱ ᱞᱮᱠᱷᱟᱱ ᱫᱚ ᱟᱵᱚ ᱫᱚ ᱤᱭᱩᱱᱤᱴᱤ ᱵᱚᱱ ᱢᱮᱱᱟ, ᱢᱟᱱᱮ ᱮᱠᱚᱛᱟ᱾ ᱛᱚ ᱡᱟᱦᱟᱸ ᱞᱮᱠᱟ ᱡᱩᱢᱤᱫ ᱜᱮ ᱫᱟᱲᱮ, ᱢᱟᱱᱮ ᱡᱩᱢᱤᱫ ᱞᱮᱱᱠᱷᱟᱡ ᱵᱤᱱ ᱫᱟᱲᱮ ᱧᱟᱢᱚᱜᱼᱟ᱾ ᱱᱚᱣᱟ ᱜᱮ ᱠᱟᱱᱟ ᱱᱚᱣᱟ ᱨᱮᱱᱟᱝ ᱢᱤᱱᱤᱝ ᱫᱚ᱾ ᱢᱟᱱᱮ ᱟᱵᱚ ᱢᱤᱫᱴᱤᱡ ᱡᱤᱱᱤᱥ ᱡᱟᱦᱟᱸ ᱵᱟᱠᱚ ᱢᱮᱱᱟ, ᱢᱤᱫᱴᱤᱡ ᱴᱷᱮᱸᱜᱟ ᱥᱮ ᱢᱤᱫᱴᱤᱡ ᱡᱮ ᱱᱚᱣᱟ ᱥᱟᱦᱟᱱ, ᱚᱱᱟ ᱡᱩᱫᱤ ᱢᱤᱫᱴᱤᱡ ᱫᱚᱢ ᱨᱟᱹᱯᱩᱫ ᱫᱟᱲᱮᱭᱟᱜᱼᱟ, ᱮᱱᱠᱷᱟᱱ ᱥᱟᱸᱜᱮ ᱛᱚᱞ ᱞᱮᱱᱠᱷᱟᱡ ᱫᱚ ᱵᱟᱢ ᱨᱟᱹᱯᱩᱫ ᱠᱮᱭᱟ, ᱚᱱᱟ ᱜᱮ ᱫᱟᱲᱮ ᱦᱩᱭᱱᱟ᱾ ᱟᱨ ᱱᱚᱰᱮ ᱜᱮᱠᱤᱱ ᱥᱚᱸᱜᱮ ᱟᱠᱟᱫᱼᱟ, ᱡᱮ ᱠᱤᱱ ᱛᱚᱸᱜᱮ ᱛᱟᱨᱟ ᱟᱠᱟᱫᱼᱟ ᱜᱩᱨᱩ ᱜᱚᱢᱠᱮ ᱛᱤᱠᱤᱱ, ᱫᱟᱲᱮ ᱜᱮ ᱫᱷᱚᱱ᱾ ᱢᱟᱱᱮ ᱡᱩᱢᱤᱫ ᱠᱟᱛᱮ ᱜᱮ ᱫᱟᱲᱮ ᱵᱤᱱ ᱧᱟᱢᱟ, ᱟᱨ ᱫᱟᱲᱮ ᱦᱤᱡᱩᱜᱼᱟ ᱛᱚᱵᱮ ᱮᱱᱟᱝ ᱫᱷᱚᱱ ᱧᱟᱢᱚᱜᱼᱟ᱾ ᱱᱚᱣᱟ ᱠᱟᱛᱷᱟ ᱠᱚ ᱡᱩᱫᱤ ᱟᱵᱚ ᱵᱚᱱ ᱩᱭᱦᱟᱹᱨᱟ, ᱮᱱᱠᱷᱟᱱ ᱫᱚ ᱟᱵᱚᱣᱟᱜ ᱡᱩᱢᱤᱫᱚᱜ ᱰᱟᱦᱟᱨ ᱫᱚ ᱥᱤᱫᱷᱟᱹ ᱜᱮᱭᱟ ᱟᱨ ᱢᱤᱫ ᱜᱮᱭᱟ᱾ ᱛᱚ ᱚᱱᱟ ᱦᱤᱥᱟᱹᱵ ᱛᱮ ᱜᱩᱨᱩ ᱜᱚᱢᱠᱮ ᱛᱤᱠᱤᱱ ᱡᱩᱫᱤ ᱟᱵᱚ ᱜᱩᱨᱩ ᱞᱮᱠᱟ ᱵᱚᱱ ᱢᱟᱱᱟᱣᱮᱫ ᱠᱤᱱᱟ, ᱯᱟᱞᱮᱱ ᱟᱵᱚ ᱥᱟᱱᱛᱟᱲ ᱨᱮᱱ ᱫᱚ ᱡᱚᱛᱚ ᱜᱮᱵᱚᱱ ᱢᱟᱱᱟᱣ ᱟᱠᱟᱫ ᱠᱚᱜᱮᱭᱟ ᱜᱩᱨᱩ ᱜᱚᱢᱠᱮ ᱛᱤᱠᱤᱱ ᱫᱚ ᱜᱩᱨᱩ ᱞᱮᱠᱟ᱾ ᱱᱤᱛᱚᱜ ᱡᱟᱦᱟᱸ ᱱᱤᱛᱚᱜᱟᱜ ᱟᱵᱚᱣᱟᱜ ᱱᱤᱛᱚᱜᱟᱜ ᱡᱩᱜᱽ ᱨᱮ ᱟᱵᱚ ᱟᱹᱠᱤᱱ ᱢᱤᱫᱴᱟᱝ ᱡᱩᱢᱤᱫ ᱰᱟᱦᱟᱨ ᱛᱮ ᱤᱫᱤ ᱞᱟᱹᱜᱤᱫ ᱡᱟᱦᱟᱸ ᱟᱹᱠᱤᱱᱟᱜ ᱠᱤᱱ ᱠᱟᱹᱢᱤ ᱟᱠᱟᱫᱼᱟ, ᱪᱮ ᱡᱟᱦᱟᱸ ᱠᱤᱱ ᱱᱤᱛᱚᱜ ᱟᱵᱚ ᱛᱟᱞᱟ ᱨᱮᱠᱤᱱ ᱩᱱᱟᱹᱜ ᱜᱟᱱ ᱠᱤᱱ ᱚᱱᱠᱟ ᱚᱞ ᱪᱤᱠᱤ ᱠᱤᱱ ᱟᱵᱚ ᱠᱤᱱ ᱚᱞ ᱟᱠᱟᱣᱟᱫ ᱵᱚᱱᱟ, ᱟᱹᱰᱤ ᱜᱟᱱ ᱰᱟᱦᱟᱨ ᱡᱟᱦᱟᱸ ᱡᱮ ᱥᱟᱶᱛᱟ ᱟᱹᱨᱤ ᱛᱮ ᱟᱵᱚ ᱵᱚᱱ ᱡᱩᱢᱤᱫ ᱫᱟᱲᱮᱭᱟᱜᱼᱟ, ᱚᱱᱠᱟᱱᱟᱜ ᱠᱟᱛᱷᱟ ᱠᱤᱱ ᱢᱮᱱ ᱦᱚᱴᱚ ᱟᱠᱟᱫᱼᱟ᱾ ᱫᱷᱚᱨᱚᱢ ᱨᱮᱱᱟᱜ ᱠᱟᱛᱷᱟ, ᱡᱟᱹᱛᱤ ᱥᱟᱶᱛᱟ ᱨᱮᱱᱟᱜ ᱠᱟᱛᱷᱟ, ᱪᱮ ᱟᱵᱚᱣᱟᱜ ᱞᱟᱭᱼᱞᱟᱠᱪᱟᱨ ᱨᱮᱱᱟᱜ ᱠᱟᱛᱷᱟ ᱟᱹᱰᱤ ᱜᱟᱱ ᱠᱤᱱ ᱢᱮᱱ ᱟᱠᱟᱫᱼᱟ᱾ ᱛᱚ ᱱᱚᱰᱮ ᱜᱮ ᱡᱩᱫᱤ ᱟᱹᱠᱤᱱᱟᱜ ᱠᱟᱛᱷᱟ ᱠᱷᱚᱱ ᱜᱮ ᱡᱩᱢᱤᱫ ᱨᱮᱱᱟᱜ ᱠᱟᱛᱷᱟ ᱞᱤᱧ ᱢᱮᱱᱟ, ᱩᱱᱠᱤᱱ ᱟᱹᱠᱤᱱ ᱢᱤᱫᱴᱟᱝ ᱚᱨᱜᱟᱱᱟᱭᱡᱮᱥᱚᱱ ᱠᱤᱱ ᱛᱤᱸᱜᱩ ᱦᱚᱴᱚ ᱞᱮᱫᱼᱟ᱾ ᱚᱱᱟ ᱫᱚ ᱦᱩᱭᱩᱜ ᱠᱟᱱᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱟᱥᱮᱠᱟ ᱢᱮᱱᱛᱮ᱾ ᱛᱮᱦᱮᱧ ᱦᱚᱭᱛᱳ ᱱᱚᱰᱮ ᱡᱟᱦᱟᱱᱟᱜ ᱠᱟᱨᱚᱱ ᱛᱮᱜᱮ ᱱᱚᱰᱮ ᱵᱟᱵᱚ ᱦᱮᱡ ᱫᱟᱲᱮ ᱠᱟᱣᱫᱟ, ᱤᱠᱷᱟᱹᱱ ᱩᱱᱠᱩ ᱴᱷᱮᱱ ᱡᱟᱦᱟᱱᱟᱜ ᱛᱮᱦᱮᱧᱟᱜ ᱠᱟᱛᱷᱟ ᱥᱮᱴᱮᱨᱚᱜ ᱜᱮᱭᱟ᱾ ᱛᱚ ᱱᱚᱰᱮ ᱟᱹᱫᱤᱵᱟᱹᱥᱤ ᱢᱮᱱᱟᱜᱼᱟ, ᱥᱟᱱᱛᱟᱲ ᱫᱚ ᱵᱟᱹᱱᱩᱜᱼᱟ, ᱥᱟᱱᱛᱟᱲ ᱢᱮᱱᱛᱮ ᱫᱚ ᱵᱟᱹᱱᱩᱜᱼᱟ, ᱟᱹᱫᱤᱵᱟᱹᱥᱤ ᱢᱮᱱᱟᱜᱼᱟ᱾ ᱡᱩᱫᱤ ᱟᱹᱠᱤᱱ ᱱᱚᱣᱟ ᱦᱩᱱᱟᱹᱝ ᱠᱤᱱ ᱢᱮᱱ ᱠᱟᱜᱼᱟ, ᱟᱵᱚ ᱫᱚ ᱥᱟᱱᱛᱟᱲ ᱞᱟᱹᱜᱤᱫ ᱜᱮ ᱱᱚᱣᱟ ᱠᱟᱱᱟ, ᱮᱱᱠᱷᱟᱡ ᱫᱚ ᱟᱹᱫᱤᱵᱟᱹᱥᱤ ᱣᱟᱨᱰ ᱫᱚ ᱵᱟᱹᱠᱤᱱ ᱞᱟᱜᱟᱣ ᱠᱮᱭᱟ᱾ ᱟᱹᱠᱤᱱᱟᱜ ᱩᱭᱦᱟᱹᱨ ᱠᱟᱱᱟ, ᱡᱟᱦᱟᱸ ᱜᱮ ᱟᱹᱫᱤᱵᱟᱹᱥᱤ ᱢᱮᱱᱟᱜ ᱵᱚᱱᱟ, ᱡᱚᱛᱚ ᱟᱵᱚ ᱡᱩᱢᱤᱫ ᱦᱩᱭ ᱟᱵᱚᱱᱟ, ᱪᱮ ᱩᱱᱠᱩ ᱤᱫᱤ ᱠᱟᱛᱮ ᱜᱮ ᱢᱤᱫᱴᱮᱡ ᱟᱹᱠᱤᱱᱟᱜ ᱩᱭᱦᱟᱹᱨ ᱛᱟᱦᱮᱸ ᱠᱟᱱᱟ᱾ ᱛᱚ ᱡᱟᱦᱟᱸ ᱜᱮ ᱦᱩᱭᱩᱜ ᱠᱟᱱᱟ, ᱟᱹᱠᱤᱱᱟᱜ ᱩᱭᱦᱟᱹᱨ ᱪᱮ ᱟᱹᱠᱤᱱᱟᱜ ᱡᱟᱦᱟᱸ ᱩᱫᱩᱜ ᱰᱟᱦᱟᱨ, ᱯᱟᱞᱮᱫ ᱚᱱᱟ ᱵᱟᱵᱚ ᱛᱟᱲᱟᱢᱮᱜᱼᱟ, ᱚᱱᱟᱛᱮ, ᱚᱱᱟ ᱞᱟᱹᱜᱤᱫ ᱡᱩᱢᱤᱫ ᱵᱟᱭ ᱦᱩᱭᱩᱜ ᱠᱟᱱᱟ᱾ ᱡᱟᱦᱟᱸ ᱞᱮᱠᱟ ᱞᱤᱧ ᱢᱮᱱᱟ, ᱟᱥᱮᱠᱟ ᱨᱮᱱᱟᱝ ᱪᱤᱨ, ᱢᱟᱱᱮ ᱡᱟᱦᱟᱱᱟᱜ ᱥᱤᱢᱵᱚᱞ ᱢᱮᱱᱟᱜᱼᱟ, ᱚᱱᱟ ᱯᱮᱭᱟ ᱛᱮᱨᱟᱝ ᱥᱟᱨ ᱢᱮᱱᱟᱜᱼᱟ᱾ ᱯᱮᱭᱟ ᱛᱮᱨᱟᱝ ᱥᱟᱨ ᱨᱮᱜᱮ ᱟᱵᱚᱣᱟᱜ ᱡᱩᱢᱤᱫᱚᱜ ᱨᱮᱱᱟᱝ ᱡᱚᱛᱚᱣᱟᱜ ᱢᱮᱱᱟᱜᱼᱟ, ᱡᱩᱫᱤ ᱵᱚᱱ ᱵᱩᱡᱷᱟᱹᱣ ᱞᱮᱠᱷᱟᱱ᱾ ᱡᱟᱦᱟᱸ ᱞᱮᱠᱟ ᱪᱮᱛᱟᱱ ᱥᱮᱫᱟᱜ ᱪᱤᱨ ᱫᱚ, ᱚᱱᱟ ᱫᱚ ᱦᱩᱭᱩᱜ ᱠᱟᱱᱟ ᱫᱷᱚᱨᱚᱢ ᱨᱮᱱᱟᱜ᱾ ᱱᱚᱣᱟ ᱥᱮᱢᱤᱱᱟᱨ ᱨᱮ ᱱᱮᱣᱛᱟ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱯᱟᱨᱥᱮᱛ ᱥᱟᱞᱠᱷᱟᱱ ᱢᱩᱨᱢᱩ, West Bengal Scheduled Tribe Welfare Association ᱨᱮᱱ ᱪᱮᱭᱟᱨᱢᱮᱱ ᱵᱟᱞᱚᱠ ᱨᱟᱢ ᱥᱚᱨᱮᱱ, ᱫᱤᱥᱚᱢ ᱢᱟᱹᱡᱷᱤ ᱵᱟᱫᱚᱞ ᱪᱚᱸᱫᱽᱨᱚ ᱠᱤᱥᱠᱩ, ᱥᱟᱶᱛᱟ ᱥᱩᱥᱟᱹᱨᱤᱭᱟᱹ ᱥᱟᱶᱛᱟ ᱫᱚᱨᱚᱫᱤᱭᱟᱹ ᱫᱤᱞᱤᱯ ᱠᱤᱥᱠᱩ, ᱥᱟᱶᱛᱟ ᱥᱩᱥᱟᱹᱨᱤᱭᱟᱹ ᱵᱟᱦᱟᱫᱩᱨ ᱥᱚᱨᱮᱱ ᱟᱨᱚ ᱮᱢᱟᱱ ᱮᱢᱟᱱ ᱠᱚ᱾ ᱱᱚᱣᱟ ᱥᱮᱢᱤᱱᱟᱨ ᱨᱮ ᱥᱟᱱᱟᱢ ᱠᱚᱜᱮ ᱜᱟᱞᱚᱪ ᱠᱚ ᱫᱚᱦᱚ ᱞᱮᱫᱟ ᱥᱮ ᱡᱩᱢᱤᱫ ᱨᱮᱱᱟᱜ ᱫᱤᱥ ᱦᱩᱫᱤᱥ ᱠᱚ ᱞᱟᱹᱭ ᱥᱚᱫᱚᱨ ᱠᱮᱫᱟ᱾ ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱠᱳᱞᱠᱟᱛᱟ ᱠᱷᱚᱱ ᱥᱟᱹᱜᱩᱱ ᱠᱷᱚᱵᱚᱨᱤᱭᱟᱹ ᱪᱤᱱᱩ ᱢᱩᱨᱢᱩ᱾ ᱱᱚᱣᱟ ᱥᱮᱢᱤᱱᱟᱨ ᱨᱮᱭᱟᱜ ᱡᱟᱦᱟᱸ ᱛᱷᱤᱢ ᱛᱟᱦᱮᱸ ᱠᱟᱱᱟ, ᱤᱭᱩᱱᱤᱴᱤ is strength, ᱚᱱᱟ ᱫᱚ ᱟᱵᱚ ᱟᱹᱫᱤᱵᱟᱹᱥᱤ ᱥᱚᱢᱟᱡᱽ ᱩᱛᱱᱟᱹᱣ ᱞᱟᱹᱜᱤᱫ ᱵᱚᱦᱩᱛ ᱡᱚᱨᱩᱨᱤ ᱜᱮᱭᱟ᱾ ᱟᱨ ᱚᱱᱟ ᱞᱟᱹᱜᱤᱫ ᱛᱮ ᱱᱚᱜᱼᱚᱭ ᱵᱤᱥᱣᱚᱡᱤᱛ ᱦᱟᱸᱥᱫᱟᱜ ᱟᱹᱭᱩᱨ ᱛᱮ ᱱᱩᱠᱩᱣᱟᱜ ᱥᱴᱩᱰᱮᱱᱴ ᱮᱥᱳᱥᱤᱭᱮᱥᱚᱱ ᱡᱟᱦᱟᱸ ᱢᱮᱱᱟᱜᱼᱟ, ᱛᱮᱦᱮᱧ ᱡᱟᱦᱟᱸ ᱠᱚ ᱥᱟᱯᱲᱟᱣ ᱠᱮᱜᱼᱟ ᱟᱨ ᱠᱚ ᱦᱩᱭ ᱦᱚᱪᱚ ᱠᱮᱜᱼᱟ, ᱤᱧ ᱫᱚ ᱟᱹᱰᱤᱧ ᱥᱟᱨᱦᱟᱣᱮᱫ ᱠᱚᱣᱟ᱾ ᱟᱨ ᱱᱚᱝᱠᱟᱱᱟᱜ ᱰᱟᱭᱞᱚᱜᱽ ᱰᱤᱥᱠᱟᱥᱚᱱ ᱠᱚᱱᱴᱤᱱᱤᱭᱩ ᱛᱟᱦᱮᱱ ᱠᱷᱟᱱ ᱟᱵᱚ ᱡᱟᱦᱟᱸ ᱵᱚ ᱟᱥᱚᱜ ᱠᱟᱱᱟ ᱚᱱᱟ ᱯᱩᱨᱟᱹᱜᱼᱟ ᱟᱨ ᱟᱵᱚ ᱯᱩᱨᱟᱹᱣ ᱛᱮ ᱦᱩᱭ ᱟᱵᱚᱱᱟ᱾ ᱯᱩᱨᱟᱹᱣ ᱞᱮᱠᱷᱟᱱ ᱜᱮᱵᱚ ᱟᱵᱚ ᱵᱚ ᱡᱩᱢᱤᱫᱚᱜᱼᱟ, ᱡᱤᱛᱠᱟᱹᱨᱚᱜᱼᱟ᱾ ᱱᱚᱣᱟ ᱜᱮ ᱤᱧ ᱫᱚᱧ ᱢᱮᱱᱟ᱾ ᱤᱧᱟᱹᱜ ᱟᱨ ᱢᱤᱫᱴᱤᱡ ᱜᱮ, ᱡᱮ ᱡᱚᱛᱚ ᱦᱚᱲ ᱵᱚᱱ ᱞᱟᱹᱭᱫᱟ ᱡᱮ ᱡᱩᱢᱤᱫᱚᱜᱼᱟ ᱵᱚᱱ, ᱡᱩᱢᱤᱫᱚᱜᱼᱟ ᱵᱚᱱ, ᱛᱚ ᱛᱤᱥ ᱵᱚᱱ ᱡᱩᱢᱤᱫᱚᱜᱼᱟ ᱟᱵᱚ? ᱡᱮ ᱱᱚᱣᱟ ᱛᱤᱱᱟᱹᱜ ᱫᱤᱱ ᱥᱚᱢᱚᱭ ᱞᱟᱜᱟᱜᱼᱟ ᱥᱮ ᱪᱮᱫ ᱞᱮᱠᱟ? ᱤᱧ ᱢᱟ ᱛᱮᱦᱮᱧ ᱰᱨᱤᱢ ᱨᱮᱭᱟᱜ ᱠᱟᱛᱷᱟᱧ ᱢᱮᱱ ᱠᱮᱜᱼᱟ᱾ ᱡᱟᱦᱟᱸᱭ ᱦᱚᱲ ᱫᱷᱚᱨᱚᱢᱮ ᱠᱷᱚᱡᱽ ᱠᱟᱱᱟ, ᱵᱷᱟᱥᱟᱭ ᱠᱷᱚᱡᱽ ᱠᱟᱱᱟ, ᱡᱟᱹᱛᱤ ᱡᱩᱢᱤ ᱠᱷᱚᱡᱽ ᱠᱟᱱᱟ, ᱩᱱᱤ ᱫᱚ ᱟᱡᱟᱜ ᱵᱚᱦᱚᱜ ᱨᱮ ᱱᱚᱣᱟᱭ ᱠᱷᱟᱹᱲ ᱞᱮᱠᱷᱟᱱ ᱜᱮ ᱡᱩᱢᱤᱫ ᱮᱱᱟ᱾ ᱡᱩᱢᱤᱫᱚᱜ ᱞᱟᱹᱜᱤᱫ ᱫᱚ ᱠᱳᱭ ᱯᱷᱚᱨᱢᱟᱞ ᱟᱹᱰᱤ ᱜᱟᱱ ᱦᱚᱲ ᱵᱚ ᱡᱟᱣᱨᱟᱭᱮᱱᱟ ᱯᱟᱛᱟ ᱨᱮ ᱢᱮᱞᱟ ᱞᱮᱠᱟ, ᱚᱱᱟ ᱫᱚ ᱵᱟᱝ ᱠᱟᱱᱟ᱾ ᱵᱚᱦᱚᱜ ᱴᱷᱤᱠ ᱮᱱ ᱠᱷᱟᱱ ᱜᱮᱢ ᱡᱩᱢᱤᱫᱚᱜᱼᱟ᱾ ᱱᱤᱛ ᱫᱚ ᱚᱱᱟ ᱵᱚᱦᱚᱜ ᱴᱷᱤᱠ ᱵᱟᱹᱱᱩᱜᱼᱟ᱾ ᱟᱹᱰᱤ ᱜᱟᱱ ᱥᱚᱝᱜᱚᱴᱷᱚᱱ ᱵᱚ ᱵᱮᱱᱟᱣ ᱟᱠᱟᱫᱼᱟ, ᱞᱮᱠᱤᱱ ᱟᱹᱰᱤ ᱜᱟᱱ ᱥᱚᱝᱜᱚᱴᱷᱚᱱ ᱫᱚ ᱫᱷᱚᱨᱚᱢ ᱵᱟᱧᱪᱟᱣ, ᱵᱷᱟᱥᱟ ᱵᱟᱧᱪᱟᱣ, ᱡᱟᱹᱛᱤ ᱵᱟᱧᱪᱟᱣ, ᱱᱚᱠᱨᱤ ᱵᱟᱧᱪᱟᱣ ᱨᱮᱭᱟᱜ ᱫᱚ ᱵᱟᱠᱚ ᱠᱟᱹᱢᱤ ᱠᱟᱱᱟ᱾ ᱯᱤᱠᱱᱤᱠ ᱮᱫᱼᱟ ᱠᱚ, ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ ᱞᱟᱹᱜᱤᱫ ᱠᱚ ᱡᱟᱣᱨᱟᱜ ᱠᱟᱱᱟ᱾ ᱱᱚᱣᱟ ᱞᱟᱹᱜᱤᱫ ᱡᱟᱣᱨᱟᱜ ᱫᱚᱨᱠᱟᱨ᱾ ᱡᱮᱛᱮ ᱥᱚᱝᱜᱚᱴᱷᱚᱱ ᱨᱮᱭᱟᱜ ᱴᱟᱨᱜᱮᱴ, ᱮᱡᱮᱱᱰᱟ ᱢᱤᱫᱚᱜᱼᱟ ᱥᱮ, ᱤᱱᱟᱹ ᱠᱷᱟᱱ ᱵᱚ ᱢᱤᱫ ᱮᱱᱟ᱾ ᱚᱱᱟ ᱨᱮᱭᱟᱜ ᱠᱟᱹᱢᱤ ᱛᱮᱦᱮᱧ ᱢᱮᱱᱟᱜᱼᱟ᱾ ᱛᱮᱦᱮᱧ ᱵᱮᱥ ᱵᱚ ᱜᱟᱞᱢᱟᱨᱟᱣ ᱟᱠᱟᱫᱼᱟ᱾ ᱤᱧᱟᱹᱜ ᱟᱥᱟ ᱢᱮᱱᱟᱜᱼᱟ ᱟᱵᱚ ᱵᱚ ᱥᱟᱠᱥᱮᱥᱚᱜᱼᱟ᱾ ᱟᱪᱪᱷᱟ, ᱱᱤᱛᱚᱜ ᱟᱨ ᱢᱤᱫᱴᱮᱱ ᱧᱮᱞᱚᱜ ᱠᱟᱱᱟ ᱡᱮ ᱟᱵᱚ ᱱᱚᱣᱟ ᱡᱟᱦᱟᱸ ᱡᱩᱵᱚ ᱥᱚᱢᱟᱡᱽ ᱥᱮ ᱡᱩᱣᱟᱹᱱ ᱥᱚᱢᱟᱡᱽ ᱡᱮ ᱮᱴᱟᱜ ᱰᱟᱦᱟᱨ ᱛᱮᱠᱚ ᱰᱟᱨᱦᱟᱜ ᱠᱟᱱᱟ, ᱡᱮ ᱱᱚᱣᱟ ᱥᱚᱢᱟᱡᱽ ᱞᱟᱹᱜᱤᱫ ᱥᱮ ᱡᱩᱢᱤᱫ ᱞᱟᱹᱜᱤᱫ ᱛᱤᱱᱟᱹᱜ ᱜᱟᱱ ᱤᱯᱷᱮᱠᱴ ᱯᱟᱲᱟᱜᱼᱟ ᱥᱮ ᱪᱮᱫ ᱞᱮᱠᱟ? ᱟᱵᱚ ᱡᱚᱠᱷᱚᱱ ᱱᱟᱜ ᱮᱡᱮᱱᱰᱟ ᱵᱚ ᱠᱚᱱᱥᱚᱞᱤᱰᱮᱴᱟ, ᱢᱟᱱᱮ ᱠᱚᱱᱥᱮᱱᱴᱨᱮᱴ ᱟᱵᱚ, ᱤᱱᱟᱹᱠᱷᱟᱱ ᱡᱩᱣᱟᱹᱱ ᱠᱚᱦᱚᱸ ᱚᱸᱰᱮ ᱠᱚ ᱠᱚᱱᱥᱮᱱᱴᱨᱮᱴᱚᱜᱼᱟ᱾ ᱱᱤᱛᱚᱜ ᱱᱚᱰᱮ ᱮᱡᱮᱱᱰᱟ ᱫᱷᱚᱨᱚᱢ ᱨᱮᱭᱟᱜ, ᱵᱷᱟᱥᱟ ᱨᱮᱭᱟᱜ, ᱡᱟᱹᱛᱤ ᱨᱮᱭᱟᱜ, ᱜᱚᱨᱚᱵᱽ ᱨᱮᱭᱟᱜ ᱵᱟᱹᱱᱩᱜᱼᱟ ᱛᱚ, ᱤᱱᱟᱹᱠᱷᱟᱱ ᱮᱴᱟᱜ ᱠᱚᱣᱟᱜ ᱧᱮᱞ ᱛᱮᱠᱚ ᱟᱠᱚᱨᱥᱤᱛᱚᱜ ᱠᱟᱱᱟ᱾ ᱟᱫᱚ ᱟᱵᱚᱣᱟᱜ ᱡᱟᱦᱟᱸ ᱢᱮᱜᱱᱮᱴᱤᱠ ᱯᱟᱣᱟᱨ ᱢᱤᱫ ᱞᱮᱠᱟ ᱫᱚ, ᱚᱱᱟ ᱱᱤᱛ ᱠᱚᱢᱡᱳᱨ ᱟᱠᱟᱱᱟ᱾ ᱤᱱᱟᱹᱠᱷᱟᱱ ᱮᱴᱟᱜ ᱯᱟᱣᱟᱨ ᱮ ᱚᱨᱮᱫ ᱠᱚᱣᱟ᱾ ᱟᱫᱚ ᱱᱚᱣᱟ ᱵᱚ ᱥᱴᱨᱮᱝᱛᱷᱮᱱᱟ, ᱱᱚᱣᱟ ᱵᱚ ᱟᱨᱦᱚᱸ ᱵᱚ ᱵᱮᱴᱨᱤ ᱵᱚ ᱪᱟᱨᱡᱟ᱾ ᱟᱫᱚ ᱛᱮᱦᱮᱧᱟᱜ ᱢᱤᱴᱤᱝ ᱫᱚᱧ ᱢᱮᱱᱟ ᱵᱮᱴᱨᱤ ᱪᱟᱨᱡᱤᱝ ᱢᱤᱴᱤᱝ ᱜᱮ ᱠᱟᱱᱟ᱾ ᱟᱨᱦᱚᱸ ᱱᱚᱣᱟ ᱵᱚ ᱪᱟᱨᱡᱟ, ᱡᱮᱛᱮᱭᱟᱜ ᱴᱷᱤᱠᱚᱜᱼᱟ᱾ ᱢᱟ᱾ ᱟᱨ ᱢᱤᱫᱴᱤᱡ ᱠᱩᱠᱞᱤ ᱡᱟᱦᱟᱸ, ᱡᱮ ᱟᱵᱚ ᱱᱚᱜᱼᱚᱭ ᱡᱮ ᱫᱷᱚᱨᱢᱚ ᱱᱤᱭᱮ ᱠᱟᱹᱴᱤᱡ ᱵᱚᱱ ᱮᱯᱮᱨᱦᱮᱸᱰᱮᱡᱚᱜ ᱠᱟᱱᱟ, ᱥᱮ ᱡᱟᱦᱟᱸ ᱞᱮᱠᱟ ᱵᱚᱱ, ᱢᱟᱱᱮ, ᱡᱩᱢᱤᱫ ᱵᱟᱵᱚᱱ ᱦᱮᱡ ᱫᱟᱲᱮᱭᱟᱜ ᱠᱟᱱᱟ, ᱢᱤᱫᱴᱤᱡ ᱟᱹᱫᱤᱵᱟᱹᱥᱤ ᱠᱚᱵᱚ ᱵᱚᱱ ᱪᱷᱟᱰᱟᱜ ᱠᱟᱱᱟ, ᱡᱮ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱥᱮ ᱟᱨᱚ ᱮᱴᱟᱜ ᱡᱟᱦᱟᱸ, ᱡᱮ ᱱᱤᱭᱟᱹ ᱫᱚ ᱪᱮᱫ ᱞᱮᱠᱟ ᱠᱟᱛᱮ ᱥᱚᱞᱵᱷ ᱜᱟᱱᱚᱜᱼᱟ? ᱱᱚᱣᱟ ᱦᱚᱸ ᱛᱮᱦᱮᱧ ᱜᱟᱞᱢᱟᱨᱟᱣ ᱮᱱᱟ᱾ ᱡᱟᱦᱟᱸᱭ ᱟᱹᱫᱤᱵᱟᱹᱥᱤ ᱠᱚᱵᱚ ᱢᱮᱱᱮᱜᱼᱟ ᱡᱮ ᱤᱧ ᱫᱚ ᱦᱤᱱᱫᱩ, ᱢᱩᱥᱚᱞᱢᱟᱱ, ᱤᱥᱟᱹᱭᱤᱧ ᱵᱟᱝ ᱠᱟᱱᱟ, ᱤᱧ ᱫᱚ ᱡᱟᱦᱮᱨ ᱛᱷᱟᱱ, ᱢᱟᱹᱡᱷᱤ ᱛᱷᱟᱱ ᱨᱮ ᱵᱚᱸᱜᱟ ᱟᱹᱫᱤᱵᱟᱹᱥᱤ ᱠᱟᱹᱱᱟᱹᱧ, ᱯᱨᱟᱠᱨᱤᱛᱤᱠ ᱯᱩᱡᱟᱹ ᱟᱹᱫᱤᱵᱟᱹᱥᱤ ᱠᱟᱹᱱᱟᱹᱧ, ᱤᱧ ᱵᱷᱮᱜᱟᱨ ᱛᱮ ᱢᱤᱫᱴᱟᱝ ᱨᱤᱞᱤᱡᱤᱭᱟᱱ ᱨᱮᱠᱚᱜᱱᱤᱥᱚᱱ ᱵᱷᱟᱨᱚᱛ ᱥᱚᱨᱠᱟᱨᱮ ᱮᱢᱟᱹᱧ ᱢᱟ᱾ ᱟᱫᱚ ᱚᱠᱚᱭ ᱥᱟᱹᱨᱤ ᱫᱷᱚᱨᱚᱢᱮ ᱢᱮᱱᱮᱜᱼᱟ, ᱚᱠᱚᱭ ᱥᱟᱨᱱᱟ ᱫᱷᱚᱨᱚᱢ, ᱚᱱᱟ ᱨᱮᱭᱟᱜ ᱫᱚ ᱵᱟᱵᱚᱱ ᱱᱮᱭᱟᱜᱼᱟ, ᱚᱱᱟ ᱫᱚ ᱧᱩᱛᱩᱢ ᱠᱟᱱᱟ᱾ ᱟᱢ ᱫᱟᱜ ᱫᱚ ᱡᱚᱞ, ᱯᱟᱱᱤ, ᱣᱟᱴᱟᱨ, ᱪᱮ ᱫᱟᱜ ᱛᱮᱦᱚᱸ ᱫᱟᱜ ᱜᱮᱢ ᱧᱟᱢᱟ, ᱚᱱᱠᱟᱜᱮ ᱦᱟᱱᱟ ᱱᱚᱣᱟ ᱧᱩᱛᱩᱢ ᱛᱮᱦᱚᱸ ᱫᱟᱜ ᱜᱮᱠᱚ ᱠᱷᱚᱡᱽ ᱠᱟᱱᱟ᱾ ᱛᱚ ᱚᱱᱟ ᱨᱮᱭᱟᱜ ᱱᱮᱦᱚᱨ ᱫᱚ ᱪᱟᱵᱟᱭᱮᱱᱟ᱾ ᱛᱮᱦᱮᱧ ᱵᱟᱫᱚᱞ ᱪᱚᱸᱫᱽᱨᱚ ᱠᱤᱥᱠᱩ, ᱡᱟᱦᱟᱸᱭ ᱢᱟᱹᱡᱷᱤ ᱯᱟᱨᱜᱟᱱᱟ ᱢᱟᱦᱟᱞ ᱨᱤᱱᱤᱡ ᱫᱤᱥᱚᱢ ᱢᱟᱹᱡᱷᱤ ᱠᱟᱱᱟᱭ, ᱩᱱᱤ ᱦᱚᱸ ᱱᱚᱣᱟ ᱠᱟᱛᱷᱟᱭ ᱨᱚᱲ ᱠᱮᱜᱼᱟ, ᱤᱧ ᱦᱚᱸᱧ ᱨᱚᱲ ᱠᱮᱜᱼᱟ, ᱟᱨ ᱵᱟᱹᱠᱤ ᱦᱚᱸ ᱱᱟᱜ ᱚᱱᱠᱟ ᱜᱮᱵᱚ ᱵᱩᱡᱷᱟᱹᱣ ᱠᱚᱣᱟ᱾ लेकिन भारत सरकार ᱫᱚ ᱠᱩᱞᱤᱭᱟ तो तब हम क्या में देंगे, इतना आदमी नाम मांग रहा है। ᱤᱱᱟᱹᱠᱷᱟᱱ ᱵᱚ ᱢᱮᱱᱟ, ᱡᱟᱦᱟᱸ ᱡᱮᱛᱮ ᱠᱷᱚᱡ ᱰᱷᱮᱨ ᱦᱚᱲ ᱠᱚ ᱠᱩᱥᱤᱭᱟᱜ ᱠᱟᱱᱟ, ᱚᱱᱟ ᱮᱢᱟ ᱞᱮᱢ᱾ ᱟᱨ ᱦᱚᱲ ᱦᱚᱸᱵᱚ ᱵᱩᱡᱷᱟᱹᱣ ᱠᱚᱣᱟ, ᱡᱟᱦᱟᱸᱭ ᱡᱟᱦᱟᱸ ᱜᱮᱯᱮ ᱠᱷᱚᱡᱽ ᱠᱟᱱᱟ, ᱞᱮᱠᱤᱱ ᱥᱟᱸᱜᱮ ᱦᱚᱲ ᱢᱤᱫᱴᱮᱱ ᱵᱚ ᱠᱷᱚᱡᱽ ᱠᱷᱟᱱ ᱯᱟᱪᱮᱫ ᱟᱵᱚᱣᱟᱜ ᱡᱟᱦᱟᱸ ᱚᱵᱡᱮᱠᱴᱤᱵᱷ ᱠᱟᱱᱟ, ᱚᱱᱟ ᱯᱩᱨᱟᱹᱜᱼᱟ᱾ ᱞᱮᱠᱤᱱ ᱟᱞᱚᱵᱚ ᱱᱮᱭᱟᱜ ᱢᱟ, ᱱᱩᱭ ᱥᱟᱹᱨᱤ ᱠᱷᱚᱡᱽ ᱠᱟᱱᱟ ᱢᱟᱱᱮ ᱟᱞᱚᱢ ᱩᱭᱦᱟᱹᱨᱟ ᱱᱩᱭ ᱫᱚ ᱵᱟᱹᱭᱨᱤ ᱠᱟᱱᱟ᱾ ᱩᱱᱤ ᱦᱚᱸ ᱜᱟᱛᱮ ᱠᱟᱱᱟᱭ᱾ ᱡᱮᱭᱥᱮ ᱢᱤᱫᱴᱮᱱ ᱚᱲᱟᱜ ᱨᱮ ᱢᱚᱬᱮ ᱜᱚᱴᱮᱡ ᱵᱚᱭᱦᱟ ᱢᱮᱱᱟᱜ ᱠᱚᱣᱟ, ᱵᱷᱮᱜᱟᱨ ᱵᱷᱮᱜᱟᱨ ᱜᱮᱭᱟ ᱧᱩᱛᱩᱢ, ᱵᱚᱭᱦᱟ ᱠᱟᱱ ᱜᱮᱭᱟ ᱠᱚ᱾ ᱚᱱᱟ ᱥᱯᱤᱨᱤᱴ ᱫᱚ ᱦᱟᱸᱜ ᱟᱵᱚ ᱵᱚ ᱰᱮᱵᱷᱞᱚᱯᱟ᱾ ᱴᱷᱤᱠ ᱜᱮᱭᱟ? Thank you. Seminar ᱨᱮᱱᱟᱜ ᱛᱮᱦᱮᱧᱟᱜ ᱡᱚᱥ ᱛᱮᱫ ᱫᱚ ᱪᱮᱫ ᱛᱟᱦᱮᱸ ᱠᱟᱱᱟ? ᱡᱮ ᱛᱮᱦᱮᱧ ᱱᱚᱜᱼᱚᱭ ᱥᱮᱢᱤᱱᱟᱨ ᱦᱩᱭᱱᱟ, ᱱᱚᱣᱟ ᱨᱮᱱᱟᱜ ᱡᱚᱥ ᱛᱮᱫ ᱫᱚ ᱪᱮᱫ? ᱡᱚᱥ ᱛᱮᱫ ᱫᱚ ᱡᱩᱢᱤᱫ ᱠᱚ ᱫᱟᱲᱮ᱾ ᱟᱪᱪᱷᱟ, ᱱᱤᱛᱚᱜ ᱵᱚᱱ ᱞᱟᱹᱭᱫᱟ, ᱢᱚᱪᱟ ᱛᱮᱵᱚᱱ ᱞᱟᱹᱭ ᱠᱟᱱᱟ ᱡᱮ ᱡᱩᱢᱤᱫ ᱜᱮ ᱫᱟᱲᱮ᱾ ᱛᱮᱦᱮᱧ ᱫᱤᱱ ᱨᱮ 200 ᱠᱷᱚᱱ ᱵᱟᱹᱲᱛᱤ ᱟᱹᱫᱤᱵᱟᱹᱥᱤ ᱥᱚᱝᱜᱚᱴᱷᱚᱱ ᱢᱮᱱᱟᱜᱼᱟ, ᱛᱚ ᱟᱵᱚ ᱢᱮᱱᱠᱷᱟᱱ ᱡᱩᱢᱤᱫ ᱫᱚ ᱵᱟᱵᱚᱱ ᱡᱩᱢᱤᱫ ᱫᱟᱲᱮᱭᱟᱜ ᱠᱟᱱᱟ᱾ ᱱᱤᱭᱟᱹ ᱫᱚ ᱪᱮᱫ ᱞᱮᱠᱟ ᱠᱟᱛᱮ ᱥᱚᱢᱵᱷᱚᱵ ᱠᱟᱱᱟ? ᱟᱫᱚ ᱚᱱᱟᱜᱮ ᱱᱚᱰᱮ ᱡᱟᱦᱟᱸ ᱱᱤᱨᱱᱚᱭ ᱦᱟᱛᱟᱣ ᱦᱩᱭᱱᱟ, ᱢᱟᱱᱮ ᱡᱷᱚᱛᱚ ᱦᱚᱲᱟᱜ ᱠᱟᱛᱷᱟ ᱜᱮ ᱞᱟᱹᱭ ᱞᱮᱠᱷᱟᱱ ᱞᱟᱹᱭ ᱠᱟᱛᱮ ᱞᱟᱹᱭᱚᱜᱼᱟ ᱡᱮ ᱱᱤᱡᱮᱨᱟᱜ ᱤᱜᱳ ᱠᱚ ᱠᱷᱚᱱ ᱥᱟᱦᱟᱜ ᱦᱩᱭᱩᱜᱼᱟ ᱡᱚᱛᱚ, ᱛᱚᱵᱮᱱᱟ ᱥᱚᱢᱵᱷᱚᱵ᱾ ᱡᱮᱢᱚᱱ ᱫᱷᱚᱨᱚᱢ ᱠᱚᱨᱚᱢ ᱛᱮᱦᱚᱸ ᱡᱮᱢᱚᱱ ᱢᱤᱫᱚᱜ ᱠᱷᱟᱱ, ᱚᱱᱟ ᱫᱷᱚᱨᱚᱢ ᱨᱮᱱᱟᱜ ᱡᱮ ᱡᱟᱨ ᱧᱩᱛᱩᱢ ᱤᱫᱤ ᱠᱟᱛᱮ ᱫᱚ ᱵᱟᱵᱚ ᱨᱮᱯᱮᱡᱚᱜᱼᱟ᱾ ᱫᱚᱨᱠᱟᱨ ᱦᱚᱸ ᱞᱟᱹᱠᱛᱤ ᱠᱟᱛᱷᱟ ᱢᱤᱫᱴᱟᱝ ᱵᱤᱥᱚᱭ ᱵᱚᱱ ᱡᱷᱚᱛᱚ ᱦᱚᱲ ᱛᱮ ᱡᱟᱦᱟᱸ ᱵᱚᱱ ᱜᱚᱴᱟᱭᱟ, ᱚᱱᱟ ᱠᱚᱵᱚᱱ ᱟᱯᱱᱟᱨᱟ, ᱱᱚᱣᱟ ᱢᱮᱱ ᱠᱟᱛᱮ ᱵᱚᱱ ᱢᱤᱫᱚᱜᱼᱟ᱾ ᱟᱨ ᱱᱤᱛᱚᱜ ᱢᱤᱫᱴᱮᱱ ᱧᱮᱞᱚᱜ ᱠᱟᱱᱟ ᱡᱮ ᱟᱵᱚ ᱡᱩᱣᱟᱹᱱ ᱥᱚᱢᱟᱡᱽ ᱮᱴᱟᱜ ᱰᱟᱦᱟᱨ ᱛᱮᱠᱚ ᱰᱟᱨᱦᱟᱜ ᱠᱟᱱᱟ, ᱢᱮᱱᱠᱷᱟᱱ ᱱᱚᱜᱼᱚᱭ ᱦᱟᱺᱰᱤ ᱯᱟᱹᱣᱨᱟᱹ ᱧᱩ ᱥᱮᱫ ᱥᱮ ᱱᱚᱣᱟ ᱦᱟᱴ ᱯᱟᱛᱟ ᱪᱷᱟᱛᱟ ᱱᱮᱜᱼᱮ ᱱᱤᱛᱚᱜ ᱵᱮᱥᱤ ᱵᱚᱱ ᱰᱟᱦᱟᱨᱟᱜ ᱠᱟᱱᱟ, ᱡᱮ ᱱᱚᱣᱟ ᱢᱟᱱᱮ ᱡᱩᱵᱚ ᱥᱚᱢᱟᱡᱽ ᱞᱟᱹᱜᱤᱫ ᱪᱮᱫ ᱞᱮᱠᱟ ᱮᱯᱷᱮᱠᱴ ᱯᱟᱲᱟᱜᱼᱟ ᱥᱮ ᱡᱩᱢᱤᱫ ᱪᱮᱫ ᱞᱮᱠᱟ ᱮᱯᱷᱮᱠᱴ ᱯᱟᱲᱟᱜ ᱠᱟᱱᱟ? ᱟᱫᱚ ᱢᱤᱫᱴᱮᱱ ᱱᱤᱛ ᱫᱚ ᱱᱚᱣᱟ ᱨᱮᱱᱟᱜ ᱡᱚᱵᱟᱵ ᱮᱢ ᱫᱚ ᱥᱚᱠᱛᱚ ᱜᱮᱭᱟ᱾ ᱮᱱᱛᱮ ᱨᱮᱦᱚᱸ ᱱᱩᱱ ᱢᱟᱨᱟᱝ ᱢᱤᱫᱴᱟᱝ ᱥᱚᱢᱟᱡᱽ ᱨᱮ ᱟᱹᱰᱤᱜᱟᱱ ᱥᱮᱠᱴᱟᱨ ᱨᱮ ᱠᱟᱹᱢᱤᱭᱟ ᱛᱚ, ᱛᱚ ᱮᱱᱛᱮ ᱱᱩᱠᱩ ᱢᱤᱫᱴᱟᱝ ᱠᱩᱠᱢᱩ ᱡᱩᱫᱤᱢ ᱟᱹᱜᱩᱣᱟᱠᱚ ᱠᱷᱟᱱ ᱟᱨ ᱚᱱᱟ ᱡᱩᱫᱤ ᱴᱷᱤᱠ ᱩᱱᱠᱩ ᱠᱚ ᱟᱯᱱᱟᱨ ᱫᱟᱲᱮᱭᱟᱜ ᱡᱮ ᱱᱚᱣᱟ ᱪᱮᱛᱟᱱ ᱨᱮ ᱜᱚᱨᱚᱡᱽ ᱡᱩᱫᱤ ᱵᱚᱱ ᱟᱹᱜᱩ ᱫᱟᱲᱮᱭᱟᱛᱟ ᱠᱚ ᱠᱷᱟᱱ, ᱦᱚᱭᱛᱳ ᱱᱚᱣᱟ ᱫᱚ ᱯᱟᱞᱮᱱ ᱩᱱᱠᱩ ᱱᱚᱣᱟ ᱥᱚᱢᱟᱡᱽ ᱨᱮᱱᱟᱜ ᱟᱹᱨᱩ ᱯᱷᱮᱨᱟᱣ ᱠᱟᱹᱢᱤ ᱨᱮᱠᱚ ᱞᱟᱦᱟᱭᱟ᱾ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾